ᱞᱮᱠ ᱛᱟᱲᱟᱢ ᱛᱮ, ᱱᱚᱣᱟ ᱤᱧᱟᱹᱜ ᱠᱩᱝᱠᱟ ᱢᱚᱱᱮ ᱛᱤᱧᱮ ᱟᱹᱣᱤᱞᱚ, ᱟᱢᱟᱜ ᱚᱱᱟ ᱛᱤᱨᱪᱷᱤ ᱛᱤᱨᱟᱝ ᱱᱚᱡᱚᱨ ᱛᱮ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱱᱚᱣᱟ ᱯᱨᱚᱫᱤᱯ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱟᱜᱟᱨ ᱜᱟᱛᱮ ᱠᱚ ᱱᱚᱣᱟ ᱪᱮᱱᱮᱞ ᱯᱟᱹᱦᱤᱞ ᱜᱮᱯᱮ ᱵᱷᱤᱡᱤᱴ ᱫᱟ, ᱛᱚᱵᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱟᱨ ᱥᱟᱵᱥᱠᱨᱟᱭᱤᱵ ᱨᱮᱱᱟᱜ ᱵᱮᱱᱤᱯᱷᱤᱴ ᱫᱚ ᱟᱯᱮ ᱱᱤᱭᱟᱹ ᱜᱮᱯᱮ ᱧᱟᱢᱟ ᱡᱮ ᱛᱤᱨᱮ ᱵᱷᱤᱰᱤᱭᱳᱧ ᱟᱯᱞᱳᱰᱟ, ᱤᱱ ᱨᱮᱜᱮ ᱟᱯᱮ ᱱᱳᱴᱤᱯᱷᱤᱠᱮᱥᱚᱱ ᱥᱮᱱ ᱟᱯᱮ ᱟᱨ ᱚᱱᱟ ᱨᱮᱱᱟᱜ ᱯᱷᱩᱞ ᱢᱚᱡᱟ ᱟᱯᱮ ᱯᱮ ᱦᱟᱛᱟᱣ ᱫᱟᱲᱮᱭᱟᱜᱼᱟ᱾ ᱛᱚᱵᱮ ᱜᱟᱛᱮ ᱠᱚ, ᱚᱠᱟ ᱡᱷᱟᱞᱟᱠ ᱯᱮ ᱧᱮᱞ ᱠᱮᱫᱟ ᱵᱷᱤᱰᱤᱭᱳ ᱨᱮᱱᱟᱜ, ᱚᱱᱟ ᱫᱚ ᱤᱞᱤᱭᱟᱥ ᱢᱟᱱᱰᱤ ᱢᱤᱭᱩᱡᱤᱠ ᱮᱱᱰ ᱵᱷᱤᱰᱤᱭᱳ ᱪᱮᱱᱮᱞ ᱠᱚ ᱟᱯᱞᱳᱰ ᱠᱟᱫᱟ᱾ ᱜᱟᱛᱮ ᱠᱚ, ᱱᱚᱣᱟ ᱵᱷᱤᱰᱤᱭᱳ ᱨᱮᱱᱟᱜ ᱞᱤᱝᱠ ᱱᱟᱦᱟᱜ ᱰᱤᱥᱠᱨᱤᱯᱥᱚᱱ ᱵᱚᱠᱥ ᱨᱮᱧ ᱫᱚᱦᱚ ᱠᱟᱜ ᱠᱟᱱᱟ, ᱟᱨ ᱟᱯᱮ ᱯᱮ ᱪᱮᱠ ᱟᱣᱩᱴ ᱫᱟᱲᱮᱭᱟᱜᱼᱟ᱾ ᱚᱱᱟ ᱪᱮᱱᱮᱞ ᱨᱮ ᱥᱮᱱ ᱠᱟᱛᱮ ᱟᱯᱮ ᱯᱮ ᱮᱱᱠᱷᱟᱱ ᱚᱱᱟ ᱪᱮᱱᱮᱞ ᱯᱮ ᱵᱷᱤᱡᱤᱴ ᱫᱟᱲᱮᱭᱟᱜᱼᱟ᱾ ᱛᱚᱵᱮ ᱟᱨ ᱱᱚᱣᱟ ᱪᱷᱮᱢᱮᱠ ᱪᱷᱮᱢᱮᱠ ᱥᱮᱨᱮᱧ ᱚᱠᱚᱭ ᱚᱞ ᱟᱠᱟᱫ, ᱩᱱᱤ ᱫᱚ ᱦᱩᱭᱩᱜ ᱠᱟᱱᱟ ᱤᱞᱤᱭᱟᱥ ᱥᱚᱨᱮᱱ, ᱟᱨ ᱢᱤᱭᱩᱡᱤᱠ ᱫᱚᱭ ᱮᱢ ᱠᱟᱣᱫᱟ ᱦᱮᱢᱟᱱᱛ ᱴᱩᱰᱩ, ᱟᱨ ᱥᱤᱝᱜᱟᱨ ᱫᱚ ᱠᱟᱱᱟᱭ, ᱟᱵᱚ ᱵᱚᱱ ᱵᱟᱲᱟᱭ ᱜᱮᱭᱟ ᱥᱟᱱᱟᱢ ᱠᱚ, ᱫᱩᱢᱠᱟ ᱨᱮᱱ ᱟᱵᱚᱨᱮᱱ ᱯᱷᱮᱢᱟᱥ ᱥᱤᱝᱜᱟᱨ ᱫᱟᱫᱟ ᱥᱴᱤᱯᱷᱟᱱ ᱴᱩᱰᱩ, ᱟᱨ ᱥᱴᱟᱨᱤᱝ ᱞᱮᱠᱟᱛᱮᱠᱤᱱ ᱠᱟᱹᱢᱤ ᱟᱠᱟᱫᱟ ᱤᱞᱤᱭᱟᱥ ᱢᱟᱱᱰᱤ ᱟᱨ ᱩᱨᱢᱤᱞᱟ ᱢᱟᱱᱰᱤ᱾ ᱛᱚᱵᱮ ᱥᱟᱱᱟᱢ ᱠᱚ ᱱᱚᱣᱟ ᱨᱮᱱᱟᱜ ᱡᱟᱱᱠᱟᱨᱤ ᱟᱯᱮ ᱯᱮ ᱵᱩᱡᱷᱟᱹᱣ ᱠᱮᱫᱟ, ᱚᱠᱚᱭ ᱠᱚᱠᱚ ᱠᱟᱹᱢᱤ ᱟᱠᱟᱫᱟ, ᱟᱨ ᱡᱚᱛᱚ ᱰᱤᱴᱮᱞᱥ ᱵᱟᱲᱟᱭ ᱞᱟᱹᱜᱤᱫ ᱫᱚ ᱚᱱᱟ ᱪᱮᱱᱮᱞ ᱪᱮᱠ ᱟᱣᱩᱴ ᱛᱟᱵᱚᱱ ᱯᱮ ᱟᱨ ᱚᱸᱰᱮ ᱰᱤᱥᱠᱨᱤᱯᱥᱚᱱ ᱵᱚᱠᱥ ᱨᱮ ᱪᱮᱠ ᱠᱟᱛᱮ ᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱢᱟ ᱥᱟᱱᱟᱢ ᱠᱚ ᱢᱩᱪᱟᱹᱫ ᱨᱮ ᱤᱧ ᱯᱟᱦᱴᱟ ᱥᱮᱫ ᱠᱷᱚᱱ ᱟᱨᱦᱚᱸ